ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱥᱟᱹᱜᱩᱱ ᱵᱟᱯᱞᱟ ᱨᱮᱱᱟᱜ ᱛᱤᱱᱟᱹᱝ ᱜᱟᱱ ᱠᱟᱛᱷᱟ ᱥᱮ ᱛᱤᱱᱟᱹᱝ ᱜᱟᱱ ᱨᱟᱭᱨᱤᱛ ᱥᱮ ᱵᱮᱵᱷᱟᱨ ᱟᱱᱟᱜ ᱠᱟᱛᱷᱟᱧ ᱞᱟᱹᱭ ᱟᱵᱚᱱᱟ, ᱡᱟᱦᱟᱸ ᱫᱚ ᱤᱛᱩᱫ ᱥᱤᱸᱫᱩᱨ ᱥᱮ ᱫᱟᱹᱣᱲᱟᱹ ᱪᱮᱛᱟᱱ ᱥᱮ ᱨᱟᱹᱦᱤ ᱪᱟᱹᱣᱰᱟᱹᱞ ᱚᱠᱛᱚ ᱨᱮ ᱠᱟᱹᱢᱤᱜ ᱠᱟᱱᱟ ᱥᱮ ᱠᱟᱹᱢᱤ ᱦᱚᱨᱟ ᱵᱚᱱ ᱧᱮᱞᱮᱜᱼᱟ, ᱚᱱᱟᱜᱮ ᱱᱚᱰᱮ ᱚᱠᱟ ᱠᱚᱫᱚ ᱜᱟᱱᱚᱜ ᱞᱮᱠᱟᱱᱟᱜ ᱧᱮᱞᱚᱜᱼᱟ ᱟᱨ ᱚᱠᱟ ᱠᱚᱫᱚ ᱥᱟᱶᱛᱟ ᱨᱮᱱᱟᱜ ᱨᱟᱭᱨᱤᱛ ᱠᱷᱚᱱ ᱱᱟᱥᱮ ᱵᱟᱦᱨᱮ ᱟᱠᱟᱱ ᱞᱮᱠᱟ ᱧᱮᱞᱚᱜᱼᱟ, ᱥᱮ ᱮᱴᱟᱜ ᱡᱟᱹᱛᱤ ᱠᱚᱣᱟᱜ ᱠᱟᱹᱢᱤ ᱦᱚᱨᱟ ᱟᱵᱚᱣᱟᱜ ᱱᱚᱣᱟ ᱥᱟᱹᱜᱩᱱ ᱵᱟᱯᱞᱟ ᱨᱮ ᱥᱚᱲᱚ ᱵᱚᱞᱚ ᱟᱠᱟᱱ ᱞᱮᱠᱟ ᱧᱮᱞᱚᱜᱼᱟ᱾ ᱚᱱᱟ ᱠᱚᱜᱮ ᱱᱚᱰᱮ ᱟᱵᱚᱣᱟᱜ ᱨᱟᱭᱨᱤᱛ ᱫᱚ ᱟᱹᱰᱤᱜᱮ ᱥᱩᱥᱟᱹᱨ ᱥᱟᱶᱟᱨᱟ, ᱟᱹᱰᱤᱜᱮ ᱥᱚᱡᱷᱮ ᱥᱚᱞᱦᱮᱭᱟ᱾ ᱪᱮᱫᱟᱜ ᱥᱮ ᱟᱵᱚᱣᱟᱜ ᱢᱟᱱᱟᱣ ᱵᱟᱛᱟᱣ ᱢᱮᱱᱟᱜᱼᱟ, ᱟᱵᱚᱣᱟᱜ ᱥᱟᱶᱛᱟ ᱨᱮ ᱡᱟᱦᱟᱸ ᱜᱮ ᱨᱟᱭᱨᱤᱛ ᱢᱮᱱᱟᱜ ᱟᱠᱟᱫᱼᱟ, ᱵᱚᱸᱜᱟ ᱵᱩᱨᱩ ᱠᱟᱹᱢᱤ ᱦᱚᱨᱟ ᱢᱮᱱᱟᱜ ᱟᱠᱟᱫᱼᱟ, ᱵᱟᱯᱞᱟ ᱵᱤᱦᱟ ᱠᱟᱹᱢᱤ ᱦᱚᱨᱟ ᱢᱮᱱᱟᱜ ᱟᱠᱟᱫᱼᱟ, ᱟᱪᱟᱨ ᱵᱮᱵᱷᱟᱨ ᱢᱮᱱᱟᱜ ᱟᱠᱟᱫᱼᱟ, ᱱᱚᱣᱟ ᱠᱚᱫᱚ ᱟᱵᱚᱨᱮᱱ ᱦᱟᱯᱲᱟᱢ ᱠᱚ ᱥᱮᱫᱟᱭ ᱵᱚᱸᱜᱟ ᱵᱩᱨᱩ ᱥᱟᱶ 12 ᱥᱮᱨᱢᱟ ᱫᱩᱲᱩᱵ ᱠᱟᱛᱮ ᱟᱪᱟᱨ ᱢᱤᱫ ᱵᱤᱪᱟᱹᱨ ᱢᱤᱫ ᱠᱟᱛᱮ ᱠᱚ ᱴᱷᱟᱹᱣᱠᱟᱹ ᱜᱚᱴᱟ ᱞᱮᱫ ᱛᱟᱦᱮᱱᱚᱜ᱾ ᱚᱱᱟ ᱠᱷᱟᱹᱛᱤᱨ ᱛᱮ ᱱᱚᱣᱟ ᱢᱮᱱᱚᱜᱚᱜᱼᱟ ᱡᱮ ᱟᱵᱚᱣᱟᱜ ᱥᱟᱶᱛᱟ ᱨᱮ ᱡᱟᱦᱟᱸ ᱜᱮ ᱨᱟᱭᱨᱤᱛ ᱢᱮᱱᱟᱜᱼᱟ, ᱚᱱᱟ ᱠᱚᱫᱚ ᱵᱟᱝ ᱜᱟᱱᱚᱜ ᱥᱮ ᱵᱟᱝ ᱥᱩᱥᱟᱹᱨ ᱞᱮᱠᱟᱱᱟᱜ ᱫᱚ ᱵᱟᱝ ᱠᱟᱱᱟ᱾ ᱚᱱᱟᱛᱮ ᱱᱮᱛᱟᱨ ᱟᱵᱚᱣᱟᱜ ᱱᱚᱣᱟ ᱵᱟᱯᱞᱟ ᱠᱟᱹᱢᱤ ᱦᱚᱨᱟ ᱠᱚᱨᱮ ᱥᱮ ᱤᱛᱩᱫ ᱥᱤᱸᱫᱩᱨ ᱚᱠᱛᱚ ᱠᱚᱨᱮ ᱡᱟᱦᱟᱸ ᱠᱟᱹᱢᱤ ᱠᱚ ᱵᱮᱵᱷᱟᱨ ᱠᱚ ᱧᱮᱞᱚᱜ ᱠᱟᱱᱟ, ᱛᱤᱱᱟᱹᱝ ᱜᱟᱱ ᱪᱚ ᱵᱟᱝ ᱥᱚᱵᱷᱟ ᱞᱮᱠᱟ ᱧᱮᱞᱚᱜᱼᱟ᱾ ᱟᱫᱚ ᱚᱱᱟ ᱠᱚᱫᱚ ᱟᱵᱚ ᱚᱠᱛᱚ ᱥᱟᱶᱛᱮ ᱵᱚ ᱟᱸᱜᱚᱪ ᱟᱠᱟᱫᱼᱟ, ᱥᱮ ᱛᱤᱱᱟᱹᱝ ᱜᱟᱱ ᱫᱚ ᱮᱴᱟᱜ ᱡᱟᱹᱛᱤ ᱠᱚᱣᱟᱜ ᱦᱚᱸ ᱥᱚᱲᱚ ᱵᱚᱞᱚ ᱟᱠᱟᱱ ᱞᱮᱠᱟ ᱧᱮᱞᱚᱜᱼᱟ᱾ ᱫᱮᱞᱟ ᱮᱱᱠᱷᱟᱱ ᱚᱱᱟ ᱜᱮ ᱱᱚᱰᱮ ᱵᱚᱱ ᱧᱮᱞᱟ, ᱡᱟᱦᱟᱸ ᱞᱮᱠᱟ ᱢᱤᱫᱴᱟᱝ ᱥᱟᱹᱜᱩᱱ ᱵᱟᱯᱞᱟ ᱨᱮ ᱛᱤᱱ ᱡᱚᱦᱚᱜ ᱢᱤᱫᱴᱟᱝ ᱠᱩᱲᱤ ᱟᱨ ᱠᱚᱲᱟ ᱠᱚ ᱵᱟᱦᱟ ᱥᱟᱶᱦᱟ ᱠᱤᱱᱟ ᱥᱮᱠᱚ ᱤᱛᱩᱫ ᱥᱤᱸᱫᱩᱨ ᱠᱤᱱᱟ, ᱡᱟᱦᱟᱸ ᱞᱮᱠᱟ ᱡᱩᱫᱤ ᱵᱚᱱ ᱢᱮᱱᱟ ᱫᱩᱣᱟᱹᱨ ᱵᱟᱯᱞᱟ ᱜᱮ ᱠᱟᱱᱟ, ᱡᱟᱦᱟᱸ ᱵᱟᱯᱞᱟ ᱫᱚ ᱠᱩᱲᱤ ᱚᱲᱟᱜ ᱨᱮᱜᱮ ᱦᱩᱭᱩᱜ ᱠᱟᱱᱟ, ᱠᱩᱲᱤ ᱚᱲᱟᱜ ᱨᱮᱜᱮ ᱵᱟᱦᱟ ᱥᱟᱶᱦᱟ ᱦᱩᱭᱩᱜ ᱠᱟᱱᱟ ᱥᱮ ᱥᱤᱸᱫᱩᱨ ᱫᱟᱱ ᱦᱩᱭᱩᱜ ᱠᱟᱱᱟ, ᱚᱸᱰᱮ ᱠᱩᱲᱤᱭᱟᱜ ᱪᱷᱟᱴᱠᱟ ᱨᱮ ᱡᱟᱶᱟᱭ ᱠᱚᱲᱟ ᱫᱟᱨᱟᱢ ᱫᱟᱜ ᱠᱟᱛᱮ ᱠᱚ ᱟᱹᱜᱩ ᱠᱟᱭᱟ ᱟᱨ ᱠᱩᱲᱤ ᱜᱤᱫᱽᱨᱟᱹ ᱦᱚᱸ ᱫᱟᱹᱣᱲᱟᱹ ᱨᱮ ᱛᱩᱞ ᱠᱟᱛᱮ ᱠᱚ ᱟᱹᱜᱩᱭᱮᱭᱟ᱾ ᱟᱫᱚ ᱩᱱ ᱡᱚᱦᱚᱜ ᱚᱱᱟ ᱟᱠᱷᱲᱟ ᱨᱮ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱡᱟᱦᱟᱱᱟᱜ ᱠᱚ ᱵᱟᱯᱞᱟᱭᱮᱫ ᱠᱤᱱᱟ, ᱩᱱᱠᱤᱱ ᱟᱫᱽᱣᱟ ᱪᱟᱣᱞᱮ ᱮᱨ ᱮᱨ ᱠᱟᱛᱮ ᱯᱮ ᱫᱷᱟᱣ ᱠᱚ ᱟᱹᱪᱩᱨ ᱠᱤᱱᱟ᱾ ᱯᱮ ᱫᱷᱟᱣ ᱠᱚ ᱟᱹᱪᱩᱨ ᱠᱮᱫ ᱠᱤᱱ ᱛᱟᱭᱚᱢ ᱥᱟᱢᱟᱝ ᱫᱟᱯᱨᱟᱢ ᱠᱚ ᱛᱤᱸᱜᱩ ᱠᱤᱱᱟ᱾ ᱥᱟᱢᱟᱝ ᱫᱟᱯᱨᱟᱢ ᱛᱤᱸᱜᱩ ᱠᱟᱛᱮ ᱩᱱ ᱡᱚᱦᱚᱜ ᱯᱩᱭᱞᱩ ᱫᱚ ᱵᱟᱯᱞᱟ ᱟᱠᱟᱱ ᱠᱚᱲᱟ ᱜᱤᱫᱽᱨᱟᱹ ᱚᱱᱟ ᱥᱟᱹᱜᱩᱱ ᱴᱩᱢᱟᱹᱝ ᱫᱟᱜ ᱠᱷᱚᱱ ᱡᱚᱵᱮ ᱟᱠᱟᱱ ᱩᱞ ᱰᱷᱟᱹᱣᱨᱟᱹᱜ ᱟᱹᱜᱩ ᱠᱟᱛᱮ ᱩᱱᱤ ᱠᱩᱲᱤ ᱜᱤᱫᱽᱨᱟᱹ, ᱡᱟᱦᱟᱸᱭ ᱫᱚ ᱱᱟᱦᱟᱜ ᱱᱟᱣᱟ ᱵᱟᱹᱦᱩ ᱢᱮᱱᱛᱮ ᱵᱚᱱ ᱢᱮᱛᱟᱭ ᱠᱟᱱᱟ, ᱩᱱᱤ ᱯᱮ ᱫᱷᱟᱣ ᱮ ᱤᱨᱪᱤᱭᱟᱭᱟ᱾ ᱤᱱᱟᱹ ᱛᱟᱭᱚᱢ ᱩᱱᱤ ᱠᱩᱲᱤ ᱜᱤᱫᱽᱨᱟᱹ ᱦᱚᱸ, ᱡᱟᱦᱟᱸᱭ ᱱᱟᱦᱟᱜ ᱵᱚᱱ ᱡᱟᱶᱟᱭᱮ ᱠᱟᱱᱟ, ᱩᱱᱤ ᱠᱩᱲᱤ ᱜᱤᱫᱽᱨᱟᱹ ᱦᱚᱸ ᱚᱱᱟ ᱥᱟᱹᱜᱩᱱ ᱴᱩᱢᱟᱹᱝ ᱫᱟᱜ ᱠᱷᱚᱱ ᱩᱞ ᱰᱷᱟᱹᱣᱨᱟᱹᱜ ᱨᱟᱠᱟᱵ ᱠᱟᱛᱮ ᱡᱟᱶᱟᱭ ᱠᱚᱲᱟ ᱯᱮ ᱫᱷᱟᱣ ᱮ ᱤᱨᱪᱤᱭᱟᱭᱟ᱾ ᱤᱱᱟᱹ ᱛᱟᱭᱚᱢ ᱩᱱᱤ ᱡᱟᱦᱟᱸᱭ ᱠᱩᱲᱤ ᱜᱤᱫᱽᱨᱟᱹ ᱵᱚᱱ ᱡᱟᱶᱟᱭᱮ ᱠᱟᱱᱟ, ᱩᱱᱤᱭᱟᱜ ᱴᱩᱴᱩᱨᱤ ᱚᱪᱚᱜ ᱛᱮ ᱟᱨ ᱡᱟᱦᱟᱸ ᱥᱤᱸᱫᱩᱨ ᱱᱟᱦᱟᱜ ᱮ ᱪᱟᱞᱟᱭ ᱞᱟᱹᱜᱤᱫ ᱥᱮ ᱢᱚᱞᱚᱝ ᱦᱚᱨᱟᱥᱤ ᱨᱮ ᱞᱟᱜᱟᱣᱟᱭ ᱞᱟᱹᱜᱤᱫ, ᱤᱛᱩᱫ ᱮ ᱞᱟᱹᱜᱤᱫ ᱮ, ᱚᱱᱟ ᱫᱚ ᱨᱮᱫ ᱠᱷᱚᱱ ᱨᱟᱲᱟ ᱠᱟᱛᱮ ᱯᱩᱭᱞᱩ ᱫᱚ ᱚᱸᱰᱮ ᱯᱮ ᱫᱷᱟᱣ ᱧᱩᱨᱟ ᱚᱛ ᱨᱮ᱾ ᱯᱮ ᱫᱷᱟᱣ ᱧᱩᱨ ᱠᱮᱫ ᱛᱟᱭᱚᱢ ᱚᱱᱟ ᱥᱤᱸᱫᱩᱨ ᱫᱚ ᱡᱚᱡᱚᱢ ᱛᱤ ᱛᱮ ᱢᱚᱞᱚᱝ ᱦᱚᱨᱟᱥᱤ ᱨᱮ ᱯᱮ ᱫᱷᱟᱣ ᱥᱤᱸᱫᱩᱨᱟᱭᱟ᱾ ᱯᱮ ᱫᱷᱟᱣ ᱥᱤᱸᱫᱩᱨ ᱟᱫᱮ ᱛᱟᱭᱚᱢ ᱚᱱᱟ ᱫᱚᱭ ᱨᱮᱫ ᱨᱩᱣᱟᱹᱲ ᱛᱮ ᱵᱟᱱᱟᱨ ᱛᱤ ᱛᱮ ᱩᱱᱤ ᱵᱟᱹᱦᱩ ᱠᱩᱲᱤ ᱪᱟᱞᱟᱭᱟ ᱟᱨ ᱵᱟᱹᱦᱩ ᱠᱩᱲᱤ ᱦᱚᱸ ᱵᱟᱱᱟᱨ ᱛᱤ ᱛᱮ ᱟᱛᱟᱝ ᱠᱟᱛᱮ ᱢᱤᱫ ᱫᱚᱭ ᱪᱩᱯᱩᱫᱟ, ᱵᱟᱝᱠᱷᱟᱱ ᱫᱚ ᱥᱟᱹᱲᱤ ᱟᱧᱪᱟᱨ ᱨᱮᱭ ᱜᱷᱮᱸᱰᱟ᱾ ᱱᱚᱣᱟ ᱨᱮᱭᱟᱜ ᱢᱮᱱᱮᱛ ᱫᱚ ᱦᱩᱭᱩᱜ ᱠᱟᱱᱟ ᱡᱮ ᱤᱱᱟᱹ ᱦᱤᱞᱳᱜ ᱠᱷᱚᱱ, ᱚᱱᱟ ᱵᱮᱲᱟ ᱠᱷᱚᱱ ᱟᱡ ᱡᱟᱶᱟᱭ ᱡᱟᱦᱟᱸ ᱥᱤᱸᱫᱩᱨᱮ ᱮᱢᱟᱫᱮᱭᱟ ᱥᱮ ᱡᱟᱦᱟᱸ ᱥᱤᱸᱫᱩᱨ ᱟᱡᱟᱜ ᱢᱚᱞᱚᱝ ᱦᱚᱨᱟᱥᱤ ᱨᱮ ᱞᱟᱜᱟᱣ ᱠᱮᱜᱼᱟᱭ, ᱚᱱᱟ ᱥᱤᱸᱫᱩᱨ ᱟᱡ ᱮ ᱪᱟᱞ ᱟᱫᱮᱭᱟ᱾ ᱢᱮᱱᱮᱛ ᱫᱚ ᱤᱱᱟᱹ ᱦᱤᱞᱳᱜ ᱠᱷᱚᱱ ᱟᱡ ᱡᱟᱶᱟᱭ ᱧᱩᱛᱩᱢ ᱛᱮ ᱥᱮ ᱩᱱᱤ ᱧᱩᱛᱩᱢ ᱛᱮ ᱚᱱᱟ ᱥᱤᱸᱫᱩᱨ ᱫᱚ ᱟᱡᱟᱜ ᱢᱚᱞᱚᱝ ᱦᱚᱨᱟᱥᱤ ᱨᱮ ᱞᱟᱜᱟᱣᱟ᱾ ᱤᱱᱟᱹ ᱛᱟᱭᱚᱢ ᱫᱚ ᱢᱮᱲᱦᱮᱫ ᱥᱟᱠᱟᱢᱮ ᱦᱚᱨᱚᱜ ᱟᱭᱟ, ᱛᱟᱞᱟᱨᱮ ᱡᱩᱲᱟᱹᱭ ᱛᱟᱦᱮᱱᱟ, ᱚᱱᱟ ᱡᱩᱲᱟᱹᱭ ᱜᱮ ᱜᱚᱦᱚᱲ ᱚᱪᱚᱜ ᱠᱟᱛᱮ ᱠᱚ ᱦᱚᱨᱚᱜ ᱟᱠᱚ᱾ ᱤᱱᱟᱹ ᱛᱟᱭᱚᱢ ᱚᱱᱟ ᱫᱚᱭ ᱵᱟᱨ ᱛᱤ ᱛᱮᱭ ᱚᱛᱟ ᱵᱷᱤᱲᱟᱹᱣᱟ᱾ ᱤᱱᱟᱹ ᱛᱟᱭᱚᱢ ᱫᱚ ᱟᱫᱚ ᱵᱟᱹᱦᱩ ᱠᱩᱲᱤ ᱫᱚᱭ ᱫᱟᱹᱣᱲᱟᱹ ᱠᱷᱚᱱᱮ ᱛᱩᱞ ᱟᱬᱜᱚᱭᱮᱭᱟ᱾ ᱛᱩᱞ ᱟᱬᱜᱚ ᱠᱟᱛᱮ ᱵᱟᱱᱟ ᱦᱚᱲ ᱯᱟᱱᱛᱮ ᱛᱮᱠᱤᱱ ᱛᱤᱸᱜᱩᱱᱟ᱾ ᱯᱟᱱᱛᱮ ᱛᱮᱠᱤᱱ ᱛᱤᱸᱜᱩᱭᱮᱱ ᱠᱷᱟᱱ ᱫᱚ ᱡᱟᱦᱟᱱᱟᱜ ᱦᱤᱞᱤᱛ ᱢᱮᱱᱟᱭᱟ, ᱩᱱᱤ ᱦᱤᱞᱤᱛ ᱜᱮ ᱩᱱᱠᱤᱱᱟᱜ ᱵᱟᱱᱟ ᱦᱚᱲᱟᱜ ᱥᱤᱸᱫᱩᱨ ᱞᱩᱜᱽᱲᱤ ᱢᱤᱫ ᱴᱷᱮᱱᱮ ᱜᱟᱹᱴᱟ᱾ ᱥᱤᱸᱫᱩᱨ ᱞᱩᱜᱽᱲᱤ ᱜᱟᱹᱴ ᱠᱮᱫ ᱛᱟᱭᱚᱢ ᱩᱱᱠᱤᱱ ᱫᱚ ᱚᱸᱰᱮ ᱡᱟᱦᱟᱸ ᱜᱮ ᱢᱚᱬᱮ ᱢᱟᱯᱟᱧᱡᱤ ᱢᱮᱱᱟᱜ ᱟᱠᱟᱫ ᱠᱚᱣᱟ ᱥᱮ ᱟᱭᱳ ᱵᱟᱵᱟ ᱠᱚ ᱢᱮᱱᱟᱜ ᱟᱠᱟᱫ ᱠᱚᱣᱟ, ᱟᱹᱜᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱠᱚ ᱡᱚᱛᱚ ᱦᱚᱲ ᱠᱤᱱ ᱜᱚᱲ ᱟᱠᱚᱣᱟ᱾ ᱜᱚᱰ ᱪᱟᱵᱟ ᱟᱫ ᱠᱚ ᱛᱟᱭᱚᱢ, ᱛᱟᱭᱚᱢ ᱫᱚ ᱩᱱᱤ ᱴᱷᱤᱞᱤ ᱜᱮ ᱯᱮ ᱟᱠᱷᱲᱟᱭ ᱟᱹᱪᱩᱨ ᱠᱤᱱᱟ᱾ ᱯᱮ ᱟᱠᱷᱲᱟ ᱟᱹᱪᱩᱨ ᱠᱟᱛᱮ ᱛᱟᱭᱚᱢ ᱫᱚ ᱚᱲᱟᱜ ᱛᱮᱠᱚ ᱠᱷᱟᱹᱲ ᱠᱤᱱᱟ᱾ ᱚᱲᱟᱜ ᱛᱮ ᱠᱷᱟᱹᱲ ᱞᱟᱦᱟ ᱨᱮᱫᱚ ᱡᱟᱭᱜᱟ ᱡᱟᱹᱱᱤᱡ ᱟᱹᱰᱤ ᱦᱚᱲ ᱟᱹᱰᱤ ᱞᱮᱠᱟ ᱠᱚ ᱞᱟᱹᱭᱟ ᱥᱮ ᱟᱹᱰᱤ ᱞᱮᱠᱟ ᱧᱮᱞᱚᱜ ᱛᱟᱵᱚᱱᱟ᱾ ᱚᱲᱟᱜ ᱵᱚᱞᱚᱱ ᱞᱟᱦᱟᱨᱮ ᱚᱱᱟ ᱥᱟᱹᱲᱤᱢ ᱥᱩᱨ ᱨᱮ, ᱥᱟᱹᱲᱤᱢ ᱞᱟᱛᱟᱨ ᱨᱮ ᱡᱟᱸᱜᱟ ᱠᱚ ᱟᱹᱨᱩᱵ ᱠᱤᱱᱟ᱾ ᱡᱟᱸᱜᱟ ᱟᱹᱨᱩᱵ ᱠᱟᱛᱮ ᱚᱱᱟ ᱡᱟᱦᱟᱸ ᱡᱟᱸᱜᱟ ᱫᱟᱜ ᱠᱚ ᱟᱹᱨᱩᱵ ᱠᱮᱫ ᱠᱤᱱᱟ, ᱚᱱᱟ ᱫᱟᱜ ᱜᱮ ᱥᱟᱹᱲᱤᱢ ᱨᱮᱠᱚ ᱟᱨᱮᱡᱟ ᱟᱨ ᱚᱱᱟ ᱫᱟᱜ ᱡᱚᱨᱚᱜ ᱡᱚᱦᱚᱜ ᱩᱱᱠᱤᱱ ᱱᱟᱣᱟ ᱡᱩᱨᱤ ᱠᱤᱱ ᱫᱚ ᱚᱲᱟᱜ ᱛᱮᱠᱤᱱ ᱵᱚᱞᱚᱱᱟ᱾ ᱥᱟᱶᱛᱮ ᱟᱡ ᱥᱟᱶᱨᱮ ᱡᱟᱦᱟᱸ ᱜᱮ ᱢᱮᱱᱟᱜ ᱟᱠᱟᱫ ᱠᱚᱣᱟ, ᱟᱡ ᱨᱮᱱ ᱦᱤᱞᱤ ᱠᱚ, ᱠᱚᱲᱟ ᱯᱟᱦᱴᱟ ᱨᱮᱱ ᱦᱤᱞᱤ ᱠᱚ ᱥᱮ ᱞᱩᱢᱛᱤ ᱠᱚᱲᱟ ᱠᱚ, ᱱᱩᱠᱩ ᱠᱚᱦᱚᱸ ᱚᱲᱟᱜ ᱵᱷᱤᱛᱨᱤ ᱛᱮᱠᱚ ᱵᱚᱞᱚᱱᱟ᱾ ᱱᱤᱜᱼᱤ ᱱᱤᱱᱟᱹᱜ ᱜᱮ ᱱᱟᱜ ᱚᱱᱟ ᱤᱛᱩᱫ ᱥᱤᱸᱫᱩᱨ ᱚᱠᱛᱚ ᱨᱮᱱᱟᱜ ᱠᱟᱹᱢᱤ ᱦᱚᱨᱟ ᱫᱚ ᱠᱟᱱᱟ, ᱡᱟᱦᱟᱸ ᱫᱚ ᱟᱹᱰᱤ ᱜᱮ ᱥᱩᱥᱟᱹᱨ ᱥᱟᱶᱟᱨ ᱟᱱᱟᱜ ᱠᱟᱱᱟ᱾ ᱤᱠᱷᱟᱹᱱ ᱱᱚᱣᱟ ᱠᱟᱹᱢᱤ ᱦᱚᱨᱟ ᱜᱮ ᱟᱵᱚ ᱚᱠᱛᱚ ᱥᱟᱶᱛᱮ ᱚᱱᱠᱟ ᱵᱚᱱ ᱟᱹᱲᱡᱷᱟᱹᱣ ᱤᱫᱤ ᱟᱠᱟᱫᱼᱟ᱾ ᱚᱱᱟ ᱜᱮ ᱡᱩᱫᱤ ᱱᱚᱰᱮᱧ ᱞᱟᱹᱭ ᱟᱸᱡᱚᱢ ᱟᱵᱚᱱᱟ, ᱡᱟᱦᱟᱸ ᱫᱚ ᱱᱟᱦᱟᱜ ᱧᱮᱞᱚᱜ ᱠᱟᱱᱟ ᱱᱤᱛᱚᱜ, ᱡᱟᱦᱟᱸ ᱞᱮᱠᱟ